ᱥᱟᱱᱟᱢ ᱠᱚᱜᱮ ᱡᱤᱥᱩ ᱢᱟᱨᱟᱝ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ ᱛᱤᱧ, ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱫᱚ ᱡᱚᱛᱚ ᱠᱚᱜᱮ ᱱᱟᱯᱟᱭ ᱜᱮ ᱢᱮᱱᱟᱜ ᱯᱮᱭᱟ᱾ ᱛᱚᱵᱮ ᱯᱟᱨᱚᱢᱮᱱ ᱫᱤᱱ ᱞᱮᱠᱟᱜᱮ ᱛᱤᱦᱤᱧ ᱦᱚᱸ ᱟᱨ ᱢᱤᱫᱴᱮᱱ ᱵᱤᱱᱛᱤ ᱥᱮ ᱠᱚᱭᱡᱚᱝ ᱵᱚ ᱪᱮᱫᱟ᱾ ᱛᱚᱵᱮ ᱫᱮᱞᱟ ᱵᱚᱱ ᱮᱛᱚᱦᱚᱵᱟ᱾ ᱛᱤᱦᱤᱧ ᱫᱚᱵᱚ ᱪᱮᱫᱟ ᱯᱟᱹᱛᱭᱟᱹᱣ ᱠᱚᱭᱡᱚᱝ᱾ ᱛᱚᱵᱮ ᱫᱮᱞᱟ ᱵᱚᱱ ᱡᱚᱛᱚ ᱦᱚᱲ ᱢᱤᱫ ᱥᱟᱶᱛᱮ ᱤᱥᱥᱚᱨ ᱴᱷᱮᱱ ᱵᱚ ᱠᱚᱭᱡᱚᱝᱟ᱾ ᱮ ᱤᱧ ᱨᱮᱱ ᱤᱥᱥᱚᱨ, ᱟᱢ ᱫᱚ ᱚᱠᱟ ᱠᱚ ᱠᱟᱛᱷᱟᱢ ᱥᱚᱫᱚᱨ ᱟᱠᱟᱫᱟ ᱟᱨ ᱠᱟᱛᱷᱚᱞᱤᱠ ᱜᱤᱨᱡᱟᱹ ᱦᱚᱛᱮᱛᱮ ᱯᱟᱹᱛᱭᱟᱹᱣ ᱞᱟᱹᱜᱤᱫ ᱛᱮᱢ ᱪᱮᱫ ᱟᱞᱮ ᱠᱟᱱᱟ, ᱚᱱᱟ ᱠᱚ ᱥᱟᱱᱟᱢ ᱠᱟᱛᱷᱟ ᱟᱹᱰᱤ ᱠᱟᱡᱟᱠ ᱛᱮᱧ ᱯᱟᱹᱛᱭᱟᱹᱣ ᱟᱠᱟᱱᱟ᱾ ᱮᱱᱛᱮ ᱟᱢᱜᱮ ᱥᱟᱹᱨᱤ ᱩᱛᱟᱹᱨᱤᱡ, ᱵᱟᱢ ᱮᱲᱮ ᱞᱮᱭᱟ ᱟᱨ ᱵᱟᱢ ᱮᱲᱮ ᱚᱪᱚᱜᱼᱟ᱾ ᱱᱚᱣᱟ ᱞᱮᱠᱟᱱ ᱯᱟᱹᱛᱭᱟᱹᱣ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱯᱟᱹᱛᱭᱟᱹᱣ ᱠᱚᱭᱡᱚᱝ ᱫᱚ ᱢᱩᱪᱟᱹᱫ ᱮᱱᱟ᱾ ᱢᱮᱱᱠᱷᱟᱱ ᱟᱵᱚ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱵᱚ ᱫᱚ ᱠᱷᱨᱤᱥᱴ ᱨᱮ ᱯᱟᱹᱛᱭᱟᱹᱣ ᱟᱠᱟᱱ ᱦᱚᱲ ᱠᱟᱱᱟ ᱵᱚᱱ, ᱢᱮᱱᱠᱷᱟᱱ ᱛᱤᱱᱟᱹᱜ ᱦᱚᱲ ᱟᱵᱚ ᱫᱚ ᱩᱱᱤᱭᱟᱜ ᱠᱟᱛᱷᱟ ᱞᱮᱠᱟ ᱵᱚ ᱪᱟᱞᱟᱜ ᱠᱟᱱᱟ, ᱥᱮ ᱩᱱᱤ ᱵᱚᱱ ᱚᱬᱦᱮ ᱥᱟᱨᱦᱟᱣ ᱫᱮ ᱠᱟᱱᱟ, ᱥᱮ ᱵᱚᱱ ᱡᱟᱦᱟᱱᱟᱜ ᱵᱚᱱ ᱟᱨᱚᱡᱚᱜ ᱠᱟᱱᱟ, ᱥᱮ ᱵᱚᱱ ᱠᱚᱭ ᱡᱚᱝ ᱠᱟᱱᱟ? ᱢᱮᱱᱠᱷᱟᱱ ᱟᱵᱚ ᱫᱚ ᱫᱤᱱᱟᱹᱢ ᱫᱤᱱ ᱡᱟᱛᱮ ᱤᱥᱥᱚᱨ ᱵᱚ ᱫᱤᱥᱟᱹᱭᱮ, ᱱᱤᱭᱟᱹ ᱠᱳᱨᱳᱱᱟ ᱵᱷᱟᱭᱨᱟᱥ ᱚᱠᱛᱮ ᱨᱮ ᱡᱟᱛᱮ ᱟᱵᱚ ᱢᱚᱡᱽ ᱵᱚ ᱛᱟᱦᱮᱱ, ᱟᱵᱚᱣᱟᱜ ᱠᱷᱮᱭᱟᱞ ᱵᱚ ᱫᱚᱦᱚᱭᱟ, ᱟᱵᱚ ᱚᱲᱟᱜ ᱨᱮᱱ ᱦᱚᱲᱟᱜ ᱠᱷᱮᱭᱟᱞ ᱵᱚ ᱫᱚᱦᱚᱭᱟ᱾ ᱦᱟᱱᱛᱮ ᱱᱟᱛᱮ ᱡᱟᱦᱟᱸ ᱠᱚᱨᱮ ᱫᱟᱬᱟ ᱵᱟᱲᱟ ᱵᱟᱝ ᱠᱟᱛᱮ ᱚᱲᱟᱜ ᱠᱚᱨᱮ ᱜᱮ ᱛᱟᱦᱮᱱ ᱦᱩᱭᱩᱜᱼᱟ ᱥᱚᱵ ᱥᱚᱢᱚᱭ᱾ ᱟᱨ ᱫᱟᱲᱮᱭᱟᱜ ᱟᱢ ᱛᱤᱱᱟᱹᱜ ᱤᱱᱟᱹᱜ ᱤᱥᱥᱚᱨ ᱴᱷᱮᱱ ᱠᱚᱭ ᱡᱚᱝ ᱢᱮ, ᱠᱚᱭ ᱡᱚᱝ ᱨᱮ ᱡᱚᱢᱟᱲ ᱠᱟᱭ ᱛᱟᱦᱮᱱ ᱢᱮ, ᱛᱚᱵᱮ ᱜᱮ ᱟᱢ ᱫᱚ ᱤᱥᱥᱚᱨᱮ ᱟᱸᱡᱚᱢ ᱛᱟᱢᱟ᱾ ᱟᱨ ᱤᱥᱥᱚᱨ ᱫᱚ ᱟᱢᱨᱮ ᱫᱟᱭᱟᱜᱼᱟ ᱟᱨ ᱟᱢ ᱫᱚ ᱠᱩᱥᱤ ᱨᱟᱹᱥᱠᱟᱹ ᱛᱮᱢ ᱛᱟᱦᱮᱸ ᱫᱟᱲᱮᱭᱟᱜᱼᱟ᱾ ᱵᱟᱭᱵᱮᱞ ᱠᱷᱚᱱ ᱢᱤᱫ ᱵᱟᱨ ᱠᱟᱛᱷᱟ ᱵᱚ ᱟᱸᱡᱚᱢᱟ, ᱤᱥᱥᱚᱨ ᱫᱚ ᱟᱵᱚ ᱪᱮᱫ ᱮ ᱢᱮᱛᱟ ᱵᱚᱱ ᱠᱟᱱᱟ ᱢᱮᱱᱛᱮ᱾ ᱯᱷᱤᱞᱤᱯᱤ ᱠᱚᱴᱷᱮᱱ ᱪᱤᱴᱷᱤ ᱨᱮ 4 ᱨᱮᱭᱟᱜ 6 ᱨᱮᱵᱚ ᱟᱸᱡᱚᱢᱟ, ᱤᱥᱥᱚᱨ ᱫᱚ ᱟᱵᱚ ᱪᱮᱫ ᱮ ᱢᱮᱛᱟ ᱵᱚᱱ ᱠᱟᱱᱟ᱾ ᱪᱮᱫ ᱨᱮᱭᱟᱜ ᱦᱚᱸ ᱟᱞᱚᱯᱮ ᱫᱟᱱᱫᱚᱜᱼᱟ᱾ ᱡᱟᱦᱟᱱᱟᱜ ᱡᱟᱹᱨᱩᱲ ᱟᱯᱮᱭᱟ ᱠᱷᱟᱱ, ᱚᱱᱟ ᱞᱟᱹᱜᱤᱫ ᱟᱨᱚᱡᱚᱜ ᱯᱮ ᱟᱨ ᱱᱮᱦᱚᱨᱚᱜ ᱯᱮ ᱟᱨ ᱜᱩᱱ ᱢᱟᱱᱟᱣ ᱥᱟᱞᱟᱜ ᱤᱥᱥᱚᱨ ᱠᱚᱭᱮ ᱯᱮ᱾ ᱤᱥᱥᱚᱨ ᱫᱚ ᱟᱨᱦᱚᱸᱭ ᱢᱮᱛᱟ ᱵᱚᱱ ᱠᱟᱱᱟ, ᱢᱟᱹᱛᱤᱭᱟᱜ ᱵᱷᱟᱹᱜᱤ ᱥᱚᱢᱵᱟᱫ ᱨᱮᱵᱚ ᱟᱸᱡᱚᱢᱟ 26 ᱨᱮᱭᱟᱜ 41 ᱨᱮ, ᱡᱟᱜᱽᱣᱟᱨ ᱠᱟᱭ ᱵᱟᱲᱮ ᱛᱟᱦᱮᱱ ᱯᱮ ᱟᱨ ᱠᱚᱭ ᱡᱚᱝ ᱯᱮ, ᱡᱮᱢᱚᱱ ᱵᱤᱰᱟᱹᱣ ᱨᱮ ᱟᱞᱚᱯᱮ ᱵᱚᱞᱚᱜ᱾ ᱱᱤᱭᱟᱹ ᱞᱚᱠᱰᱟᱣᱩᱱ ᱚᱠᱛᱮ ᱨᱮ ᱡᱟᱣᱜᱮ ᱤᱥᱥᱚᱨ ᱴᱷᱮᱱ ᱢᱤᱫ ᱵᱟᱨ ᱵᱚ ᱵᱤᱱᱛᱤ ᱟᱨ ᱵᱚ ᱠᱚᱭ ᱡᱚᱝᱟ ᱟᱨ ᱚᱲᱟᱜ ᱨᱮᱵᱚ ᱛᱟᱦᱮᱱᱟ᱾ ᱱᱤᱭᱟᱹ ᱠᱳᱨᱳᱱᱟ ᱥᱚᱸᱜᱮ ᱞᱟᱹᱲᱦᱟᱹᱭ ᱨᱮᱭᱟᱜ ᱡᱚᱛᱚ ᱠᱷᱚᱱ ᱞᱟᱹᱴᱩ ᱨᱟᱱ ᱫᱚ ᱱᱤᱭᱟᱹ ᱠᱟᱱ ᱜᱮᱭᱟ, ᱚᱠᱚᱭ ᱚᱲᱟᱜ ᱨᱮ ᱛᱟᱦᱮᱱᱟ ᱩᱱᱤ ᱜᱮ ᱵᱟᱧᱪᱟᱜᱼᱟ᱾ ᱟᱨ ᱤᱥᱥᱚᱨ ᱴᱷᱮᱱ ᱠᱚᱭ ᱡᱚᱝ ᱯᱮ, ᱢᱮᱱᱠᱷᱟᱱ ᱟᱯᱮ ᱥᱟᱱᱟᱢ ᱠᱚᱯᱮ ᱵᱟᱧᱪᱟᱜᱼᱟ᱾ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾